ᱦᱮᱞᱳ ᱜᱟᱛᱮ ᱠᱚ, ᱱᱚᱜᱼᱚᱭ ᱯᱮ ᱧᱮᱞ ᱮᱫᱟ, ᱱᱚᱜᱼᱚᱭ ᱞᱮ ᱦᱮᱡ ᱠᱟᱱᱟ ᱯᱟᱠᱵᱮᱲᱟ ᱯᱟᱛᱟ ᱧᱮᱞ, ᱯᱟᱠᱵᱮᱲᱟ ᱯᱩᱧᱪᱟ ᱯᱩᱨᱩᱞᱤᱭᱟᱹ ᱨᱳᱦᱱᱤ ᱢᱮᱞᱟ᱾ ᱞᱮᱥᱟᱲᱦᱮᱫ ᱛᱮ ᱢᱮᱞᱟ ᱛᱟᱦᱮᱸ ᱞᱮᱱᱟ᱾ ᱢᱤᱫ ᱧᱤᱫᱟᱹ ᱚᱨᱠᱮᱥᱴᱟᱨ ᱛᱟᱦᱮᱸ ᱞᱮᱱᱟ ᱥᱟᱱᱛᱟᱲᱟᱜ, 3 ᱫᱤᱱ, 3 ᱢᱟᱦᱟ ᱤᱭᱟᱹ ᱛᱟᱦᱮᱸ ᱞᱮᱱᱟ᱾ ᱟᱨ ᱥᱟᱣᱩᱱᱰ ᱥᱤᱥᱴᱮᱢ ᱛᱟᱦᱮᱸ ᱞᱮᱱᱟ ᱥᱳᱱᱟ ᱥᱟᱣᱩᱱᱰ ᱥᱤᱥᱴᱮᱢ᱾ ᱟᱨ ᱱᱚᱜᱼᱚᱭ ᱱᱚᱰᱮ ᱯᱮ ᱧᱮᱞ ᱮᱫᱟ, ᱥᱟᱣᱩᱱᱰ ᱢᱚᱴᱟᱢᱩᱴᱤ ᱵᱷᱟᱞᱮ ᱛᱟᱦᱮᱸ ᱞᱮᱱᱟ᱾ ᱟᱨ ᱱᱚᱰᱮ ᱥᱟᱨᱯᱤ ᱞᱟᱭᱤᱴ ᱠᱚ ᱛᱟᱦᱮᱱᱟ, ᱞᱟᱭᱤᱴ ᱠᱚᱦᱚᱸ ᱥᱳᱱᱟ ᱞᱟᱭᱤᱴ ᱥᱤᱥᱴᱮᱢ᱾ ᱟᱨ ᱮᱭ, ᱟᱨ ᱚᱱᱛᱮ ᱢᱮᱱᱟᱭᱟ ᱢᱟᱱ ᱫᱤᱥᱚᱢ ᱠᱚᱲᱟ, ᱚᱱᱛᱮ ᱩᱱᱤ ᱵᱮᱜᱽ ᱨᱮ ᱠᱟᱹᱲᱮᱫ ᱛᱟᱭ ᱜᱩᱴᱤᱭᱟᱹᱣ ᱫᱟᱭ᱾ ᱱᱚᱛᱮ ᱢᱮᱱᱟᱭᱟ ᱥᱤᱫᱩ ᱟᱞᱮᱨᱮᱱ, ᱱᱚᱜᱼᱚᱭ ᱜᱩᱴᱤᱭᱮᱫ ᱛᱟᱞᱮᱭᱟ᱾ ᱩᱱᱤ ᱞᱟᱹᱭᱫᱟᱭ ᱜᱟᱞᱢᱟᱨᱟᱣ ᱢᱮᱱᱟᱜ ᱛᱤᱧᱟᱹ᱾ ᱟᱫᱚ ᱴᱷᱤᱠ ᱜᱮᱭᱟ, ᱜᱟᱞᱢᱟᱨᱟᱣ ᱢᱮᱱᱟᱜ ᱛᱟᱢᱟ᱾ ᱱᱚᱛᱮ ᱠᱚᱲᱟ ᱠᱚ ᱯᱷᱳᱴᱳ ᱠᱚ ᱥᱩᱴᱮᱫ ᱛᱟᱞᱮᱭᱟ ᱱᱚᱛᱮ᱾ ᱱᱚᱜᱼᱚ ᱱᱟ ᱠᱚᱨᱮ ᱱᱚᱜᱼᱚᱭ ᱧᱮᱞ ᱫᱟᱯᱮ ᱱᱚᱛᱮ᱾ ᱟᱨ ᱱᱚᱰᱮ ᱯᱟᱛᱟ ᱰᱟᱹᱦᱤ ᱨᱮ ᱱᱚᱣᱟ ᱠᱚᱨᱮ ᱱᱩᱱᱟᱹᱜ ᱯᱟᱛᱟ ᱢᱩᱪᱟᱹᱫ ᱮᱱ ᱨᱮᱦᱚᱸ, ᱢᱟᱱᱮ ᱚᱨᱠᱮᱥᱴᱟᱨ ᱮᱱᱟᱱ ᱨᱮ ᱢᱩᱪᱟᱹᱫ ᱠᱟᱱᱟ, ᱢᱟᱱᱮ ᱦᱚᱲ ᱠᱚ ᱢᱮᱱᱟᱜ ᱠᱚᱜᱮᱭᱟ ᱟᱨᱠᱤ᱾ ᱢᱩᱪᱟᱹᱫ ᱫᱷᱟᱹᱨᱤᱡ ᱛᱮ ᱢᱚᱴᱟᱢᱩᱴᱤ ᱠᱚ ᱛᱟᱦᱮᱸ ᱠᱟᱱᱟ ᱟᱹᱰᱤ ᱩᱥᱛᱟᱹᱭ ᱦᱚᱲ᱾ ᱦᱮᱸ, ᱱᱚᱣᱟ ᱜᱚᱰᱟ ᱮᱠᱵᱟᱨᱮ ᱜᱚᱰᱟ ᱯᱷᱩᱞ ᱜᱚᱰᱟ ᱠᱚ ᱦᱚᱲ ᱠᱚ ᱛᱟᱦᱮᱸ ᱞᱮᱱᱟ ᱟᱹᱰᱤ ᱡᱟᱹᱥᱛᱤ᱾ ᱛᱚ ᱚᱱᱛᱮ ᱫᱷᱟᱨᱮ ᱫᱷᱟᱨᱮ ᱛᱮ ᱠᱟᱹᱴᱤᱡ ᱢᱮᱞᱟ ᱫᱷᱟᱨᱮ ᱫᱷᱟᱨᱮ ᱛᱮᱵᱚᱱ ᱫᱟᱬᱟᱭᱟ, ᱫᱟᱬᱟ ᱟᱹᱪᱩᱨᱟ, ᱧᱮᱞ ᱟᱵᱚᱱ ᱚᱱᱟ ᱠᱚ ᱫᱚᱞᱟ ᱠᱚ ᱪᱮᱫ ᱫᱚᱞᱟ ᱠᱚ ᱦᱮᱡ ᱞᱮᱱᱟ, ᱚᱱᱟ ᱦᱩᱰᱤᱧ ᱦᱩᱰᱤᱧ ᱚᱱᱮ ᱚᱸᱰᱮ, ᱦᱮᱸ ᱥᱮ᱾ ᱟᱨ ᱟᱯᱮ ᱢᱟᱱ ᱫᱤᱥᱚᱢ ᱞᱟᱹᱭᱫᱟ ᱪᱮᱫ ᱠᱟᱛᱷᱟ ᱠᱚ ᱢᱮᱱᱟᱜ ᱛᱟᱭᱟ ᱩᱱᱤ᱾ ᱟᱨ ᱱᱚᱜᱼᱚ ᱱᱟ ᱛᱟᱦᱮᱸ ᱞᱮᱱᱟ ᱥᱴᱮᱡᱽ, ᱩᱱᱤ ᱛᱤᱱᱟᱹᱜ ᱩᱥᱩᱞ ᱨᱮ ᱥᱴᱮᱡᱽ ᱛᱟᱦᱮᱸ ᱞᱮᱱᱟ ᱧᱮᱞ ᱫᱟᱯᱮ᱾ ᱩᱱᱤ ᱵᱟᱹᱵᱩ ᱠᱚᱲᱟᱴᱟᱜ ᱠᱷᱚᱱᱟᱜ ᱦᱚᱸ ᱟᱨᱚ ᱵᱟᱨ ᱯᱮ ᱤᱭᱟᱹ ᱟᱨᱠᱤ ᱦᱟᱭᱤᱴ ᱩᱥᱩᱞᱟ᱾ ᱟᱨ ᱱᱚᱛᱮ ᱤᱧ ᱟᱨ ᱵᱷᱟᱹᱜᱽᱱᱟᱹ ᱞᱟᱹᱜᱤᱫ ᱤᱭᱟᱹᱧ ᱦᱟᱛᱟᱣ ᱟᱠᱟᱫ ᱠᱤᱱᱟ, ᱵᱟᱨᱭᱟ ᱯᱩᱛᱩᱞᱤᱧ ᱦᱟᱛᱟᱣ ᱟᱠᱟᱫ ᱠᱤᱱᱟ᱾ ᱱᱚᱜᱼᱚᱭ ᱩᱨᱤᱭᱟ ᱱᱩᱠᱤᱱ, ᱢᱤᱫᱴᱟᱝ ᱦᱟᱹᱛᱤ ᱢᱮᱱᱟᱭᱟ ᱟᱨ ᱢᱤᱫᱴᱟᱝ ᱰᱳᱨᱮᱢᱚᱱ ᱢᱮᱱᱟᱭᱟ᱾ ᱦᱮᱸ, ᱞᱟᱦᱟᱛᱮ ᱚᱡᱳᱫᱽᱫᱷᱟᱧ ᱪᱟᱞᱟᱣ ᱞᱮᱱᱟ, ᱩᱱ ᱢᱤᱫᱴᱟᱝ ᱰᱳᱨᱮᱢᱚᱱᱤᱧ ᱟᱹᱜᱩ ᱞᱮᱫᱮᱭᱟ᱾ ᱩᱱᱤ ᱫᱚ ᱛᱟᱦᱮᱸ ᱞᱮᱱᱟ ᱤᱭᱟᱹ ᱨᱮᱱ, ᱯᱞᱟᱥᱴᱤᱠ ᱨᱟᱵᱟᱨ ᱨᱮᱱ, ᱟᱨ ᱱᱩᱠᱩ ᱫᱚ ᱦᱩᱭᱩᱜ ᱠᱟᱱᱟ ᱠᱚ ᱯᱞᱟᱥᱴᱤᱠ ᱨᱮᱱ᱾ ᱟᱨ ᱱᱚᱜᱼᱚᱭ ᱱᱚᱛᱮ ᱯᱨᱳᱜᱨᱟᱢ ᱪᱟᱵᱟᱜ ᱠᱟᱱᱟ, ᱯᱨᱟᱭ ᱪᱟᱵᱟᱭᱮᱱᱟ᱾ ᱟᱫᱚ ᱱᱚᱜᱼᱚᱭ ᱦᱟᱸᱜ ᱠᱷᱟᱱ ᱞᱮ ᱪᱟᱞᱟᱜ ᱞᱟᱹᱜᱤᱫ ᱟᱥᱛᱮ ᱟᱥᱛᱮ᱾ ᱤᱧ ᱠᱟᱹᱴᱤᱡ ᱤᱭᱟᱹ ᱥᱟᱝ ᱤᱧ ᱫᱮᱠᱷᱟ ᱠᱟᱛᱮ ᱦᱮᱡ ᱞᱮᱱ ᱜᱮ᱾ ᱚᱠᱚᱭ ᱥᱟᱞᱟᱜ ᱮᱢ ᱫᱮᱠᱷᱟᱜᱼᱟ? ᱵᱟᱹᱦᱩ ᱥᱟᱶ᱾ ᱫᱩ ᱫᱮᱠᱷᱟᱜ ᱢᱮ ᱫᱩ᱾ ᱟᱨ ᱚᱱᱛᱮ ᱩᱱᱠᱩ ᱯᱮ ᱧᱮᱞᱮᱫ ᱠᱚᱣᱟ᱾ ᱱᱩᱭ ᱫᱮᱠᱷᱟ ᱪᱟᱞᱟᱜ ᱠᱟᱱᱟᱭ, ᱟᱞᱮᱨᱮᱱ ᱵᱚᱸᱜᱟ ᱢᱟᱹᱭ ᱥᱟᱞᱟᱜ ᱫᱮᱠᱷᱟ ᱪᱟᱞᱟᱜ ᱠᱟᱱᱟᱭ, ᱥᱤᱝᱜᱟᱨ ᱵᱚᱸᱜᱟ ᱢᱟᱹᱭ ᱥᱟᱞᱟᱜ᱾ ᱴᱷᱤᱠ ᱜᱮᱭᱟ, ᱫᱮᱠᱷᱟ ᱪᱟᱞᱟᱜ ᱢᱮ ᱫᱩ᱾ ᱟᱨ ᱚᱱᱛᱮ ᱠᱚᱲᱟ ᱠᱚ ᱫᱚᱢᱮ ᱢᱮᱱᱟᱜ ᱠᱚᱣᱟ, ᱤᱧ ᱫᱚ ᱚᱱᱛᱮ ᱫᱚ ᱵᱟᱹᱧ ᱪᱟᱞᱟᱜ ᱠᱟᱱᱟ, ᱦᱮᱸ ᱥᱮ᱾ ᱟᱪᱪᱷᱟ, ᱟᱨ ᱱᱚᱛᱮ ᱯᱮ ᱧᱮᱞᱮᱫ ᱠᱚᱣᱟ, ᱮᱠᱷᱚᱱᱳ ᱪᱮᱫ ᱚᱯᱮᱠᱠᱷᱟ ᱠᱚᱨᱮ ᱪᱚ ᱢᱮᱱᱟᱜ ᱠᱚᱜᱮᱭᱟ ᱠᱚᱲᱟ ᱠᱚ᱾ ᱢᱚᱴᱚᱨ ᱥᱟᱭᱠᱮᱞ ᱫᱚ ᱜᱮᱨᱮᱡᱽ ᱨᱮᱞᱮ ᱫᱚᱦᱚ ᱠᱟᱜᱼᱟ, ᱜᱮᱨᱮᱡᱽ ᱨᱮ 20 ᱴᱟᱠᱟ ᱠᱟᱛᱮ᱾ ᱦᱮᱸ, ᱟᱨ ᱡᱷᱚᱛᱚ ᱠᱤᱪᱷᱩ ᱥᱩᱵᱤᱫᱷᱟ ᱢᱮᱱᱟᱜᱼᱟ, ᱱᱩᱱᱟᱹᱜ ᱟᱹᱰᱤ ᱥᱟᱺᱜᱤᱧ ᱥᱟᱺᱜᱤᱧ ᱠᱷᱚᱱᱟᱜ ᱦᱚᱲ ᱠᱚ ᱦᱮᱡ ᱠᱟᱱᱟ᱾ ᱦᱮᱡ ᱞᱮᱱᱟ ᱠᱚ, ᱟᱫᱚ ᱱᱤᱛᱚᱜ ᱫᱚᱠᱚ ᱱᱚᱜᱼᱚᱭ ᱟᱫᱷᱤ ᱪᱟᱞᱟᱜ ᱠᱟᱱᱟ ᱠᱚ ᱟᱥᱛᱮ ᱟᱥᱛᱮ᱾ ᱞᱟᱹᱰᱩ ᱠᱚ ᱢᱚᱱᱮ ᱦᱚᱭ ᱵᱟᱝ ᱧᱟᱢᱚᱜ ᱠᱟᱱᱟ ᱟᱫᱚ ᱫᱚᱠᱟᱱ ᱠᱚᱨᱮ᱾ ᱟᱨ ᱦᱟᱱᱛᱮ ᱢᱟᱱ ᱫᱤᱥᱚᱢᱮ ᱪᱟᱞᱟᱣ ᱮᱱᱟᱭ, ᱚᱱᱛᱮ ᱨᱮ ᱫᱩᱲᱩᱵ ᱠᱟᱱᱟᱭ, ᱛᱤᱸᱜᱩ ᱠᱟᱱᱟ ᱠᱚ, ᱟᱞᱮ ᱥᱮᱫ ᱨᱮᱱ ᱠᱚᱲᱟ ᱠᱚᱠᱚ ᱦᱮᱡ ᱠᱟᱱᱟ ᱚᱱᱛᱮ᱾ ᱟᱨ ᱱᱚᱛᱮ ᱤᱧ ᱱᱚᱜᱼᱚᱭ ᱱᱚᱛᱮᱧ ᱛᱟᱲᱟᱢ ᱠᱟᱜᱼᱟ᱾ ᱟᱨ ᱤᱭᱟᱹ ᱠᱚ ᱜᱚᱜ ᱠᱟᱛᱮ, ᱱᱩᱠᱩ ᱠᱚ ᱜᱚᱜ ᱠᱟᱛᱮ᱾ ᱟᱨ ᱱᱚᱛᱮ ᱠᱚᱲᱟ ᱠᱚᱠᱚ ᱯᱷᱳᱴᱳ ᱥᱩᱴᱮᱫ ᱛᱟᱞᱮᱭᱟ᱾ ᱚᱠᱟᱭ ᱱᱟᱠᱚ ᱭᱟ ᱠᱚᱲᱟ ᱠᱚ? ᱵᱟᱹᱧ ᱧᱟᱢᱮᱫ ᱠᱚᱫᱚ᱾ ᱱᱚᱛᱮ ᱨᱮ, ᱟᱨ ᱱᱚᱜᱼᱚ ᱱᱚᱛᱮ, ᱚᱱᱛᱮ ᱜᱟᱡᱮ ᱵᱷᱤᱲ ᱜᱮᱭᱟ᱾ ᱟᱪᱪᱷᱟ, ᱢᱤᱱᱤ ᱢᱟᱨᱠᱮᱴ ᱥᱮᱫ ᱤᱧ ᱪᱟᱞᱟᱜᱼᱟ ᱵᱟᱝ ᱫᱚ᱾ ᱯᱟᱠᱵᱮᱲᱟ ᱵᱷᱳᱭᱨᱚᱵ ᱠᱞᱟᱵᱽ, ᱯᱟᱠᱵᱮᱲᱟ ᱯᱚᱧᱪᱟ ᱯᱩᱨᱩᱞᱤᱭᱟᱹ, ᱱᱩᱠᱩᱣᱟᱜ ᱥᱟᱹᱦᱤᱡᱩᱦᱤ ᱛᱮ ᱱᱚᱰᱮ ᱦᱩᱭᱱᱟ᱾ ᱟᱨ ᱱᱚᱛᱮ, ᱟᱨ ᱱᱚᱛᱮ ᱫᱚᱢᱮ ᱠᱚ ᱮᱱᱮᱡ ᱠᱮᱫᱟ, ᱫᱚᱢᱮ ᱨᱩᱥᱤᱠᱟ ᱦᱚᱲ ᱵᱟᱝ ᱫᱚ ᱢᱮᱱᱟᱜ ᱠᱚᱣᱟ᱾ ᱢᱟᱱᱮ ᱱᱚᱣᱟ ᱯᱩᱨᱩᱞᱤᱭᱟᱹ ᱡᱮᱞᱟ ᱨᱮᱫᱚ ᱱᱚᱰᱮ ᱜᱮ ᱮᱱᱮᱡ ᱧᱮᱞ ᱠᱮᱫ ᱠᱚᱣᱟ, ᱵᱟᱠᱷᱟᱱ ᱮᱴᱟᱜ ᱨᱮ ᱩᱱᱟᱹᱜ ᱵᱟᱹᱧ ᱧᱮᱞ ᱠᱟᱜ ᱠᱚᱣᱟ, ᱵᱟᱠᱚ ᱮᱱᱮᱡ ᱵᱟᱲᱟᱭ ᱜᱮᱭᱟ᱾ ᱱᱚᱰᱮ ᱫᱚ ᱠᱤᱱᱛᱩ ᱵᱷᱟᱜᱮ ᱠᱚ ᱮᱱᱮᱡ ᱠᱮᱫᱟ᱾ ᱟᱨ ᱱᱤᱛᱚᱜ ᱦᱚᱸ ᱟᱥᱚᱞᱮ ᱨᱤᱢᱤᱞ ᱟᱠᱟᱫᱟᱭ, ᱨᱤᱢᱤᱞ ᱦᱚᱛᱮᱡ ᱛᱮ ᱢᱚᱱᱮ ᱦᱚᱭ᱾ ᱟᱨ ᱱᱚᱛᱮ ᱦᱩᱭᱩᱜ ᱠᱟᱱᱟ, ᱵᱮᱞᱩᱱ ᱠᱚ ᱫᱚᱢᱮ ᱠᱚ ᱟᱹᱠᱷᱨᱤᱧ ᱠᱟᱫᱟ᱾ ᱟᱨ ᱱᱩᱠᱩ ᱠᱚ ᱪᱟᱞᱟᱜ ᱠᱟᱱᱟ ᱠᱚ ᱚᱲᱟᱜ ᱱᱤᱛᱚᱜ ᱫᱚ, ᱡᱚᱛᱚ ᱞᱟᱹᱰᱩ ᱠᱚ ᱦᱟᱛᱟᱣ ᱵᱟᱲᱟ ᱠᱟᱛᱮ ᱦᱟᱱᱛᱮ᱾ ᱟᱨ ᱞᱟᱹᱰᱩ ᱫᱚᱠᱟᱱ ᱠᱚᱨᱮᱱᱟᱜ ᱚᱵᱚᱥᱛᱷᱟ ᱠᱟᱹᱴᱤᱡ ᱧᱮᱞ ᱦᱩᱭᱩᱜᱼᱟ, ᱪᱮᱫ ᱪᱤᱠᱟᱹᱣ ᱠᱟᱱᱟ ᱞᱟᱹᱰᱩ ᱫᱚᱠᱟᱱ ᱠᱚ ᱱᱚᱛᱮ ᱨᱮ᱾ ᱦᱮᱸ, ᱞᱟᱹᱰᱩ ᱫᱚᱠᱟᱱ ᱚᱵᱚᱥᱛᱷᱟ᱾ ᱟᱪᱪᱷᱟ, ᱦᱟᱱᱟᱴᱟᱜ ᱫᱚ ᱵᱚᱱᱫᱚᱭᱮᱱᱟ, ᱚᱱᱟᱴᱟᱜ ᱫᱚ ᱪᱮᱫ ᱦᱚᱸ ᱢᱟᱞ ᱯᱚᱛᱨᱚ ᱪᱟᱵᱟᱭᱮᱱᱟ, ᱮᱱᱠᱷᱟᱱ ᱱᱚᱣᱟᱴᱟᱜ ᱦᱚᱸ ᱵᱚᱱᱫᱚᱭᱮᱱᱟ᱾ ᱟᱨ ᱱᱚᱣᱟᱴᱟᱜ ᱥᱟᱨᱮᱡ ᱵᱟᱨᱮᱡ ᱢᱮᱱᱟᱜ ᱜᱮᱭᱟ ᱱᱚᱛᱮ᱾ ᱪᱟᱣᱢᱤᱱ ᱟᱯᱟᱛᱚᱛᱚ ᱪᱟᱞᱟᱜ ᱠᱟᱱᱟ᱾ ᱟᱨ ᱱᱚᱛᱮ ᱦᱩᱭᱩᱜ ᱠᱟᱱᱟ 12 ᱵᱷᱟᱡᱟ ᱨᱮᱱᱟᱜ ᱤᱭᱟᱹ ᱨᱮᱥᱤᱯᱤ, ᱡᱚᱛᱚ ᱠᱤᱪᱷᱩ ᱟᱹᱰᱤ ᱪᱮᱦᱨᱟ᱾ ᱮᱭ ᱪᱚ, ᱯᱟᱛᱟ ᱰᱟᱹᱦᱤ ᱠᱟᱹᱴᱤᱡ ᱵᱚᱱ ᱫᱟᱬᱟ ᱟᱹᱪᱩᱨᱟᱜ ᱜᱮ᱾ ᱟᱨ ᱱᱚᱜᱼᱚ ᱱᱚᱛᱮ ᱢᱮᱱᱟᱜ ᱠᱚᱜᱮᱭᱟ᱾ ᱟᱨ ᱱᱚᱰᱮ ᱪᱮᱫ ᱫᱚᱠᱟᱱ ᱠᱟᱱᱟ ᱱᱚᱣᱟ? ᱱᱚᱣᱟ ᱫᱚ ᱦᱩᱭᱩᱜ ᱠᱟᱱᱟ ᱪᱟᱣᱢᱤᱱ ᱫᱚᱠᱟᱱ᱾ ᱱᱚᱰᱮ ᱫᱚ ᱦᱩᱭᱩᱜ ᱠᱟᱱᱟ ᱪᱚᱯ ᱫᱚᱠᱟᱱ᱾ ᱱᱚᱰᱮ ᱱᱚᱜᱼᱚᱭ ᱪᱚᱯ ᱠᱚ ᱟᱲᱟᱜᱮᱫ ᱜᱮᱭᱟ ᱱᱤᱛᱚᱜ ᱦᱚᱸ᱾ ᱴᱷᱤᱠ ᱟᱪᱷᱮ, ᱱᱚᱜᱼᱚᱭ ᱱᱚᱰᱮ ᱯᱮ ᱧᱮᱞ ᱮᱫᱟ ᱛᱤᱱᱟᱹᱜ ᱪᱮᱦᱨᱟ ᱪᱚᱯ ᱠᱚᱠᱚ ᱟᱲᱟᱜ ᱠᱟᱫᱟ᱾ ᱟᱨ ᱦᱟᱱᱮ ᱦᱟᱱᱟᱴᱟᱜ ᱚᱱᱟ ᱦᱩᱭᱩᱜ ᱠᱟᱱᱟ ᱵᱨᱤᱥᱴᱤ ᱯᱷᱟᱥᱴ ᱯᱷᱩᱰ᱾ ᱚᱸᱰᱮ ᱫᱚ ᱯᱷᱟᱥᱴ ᱯᱷᱩᱰ ᱨᱮᱱᱟᱜ ᱠᱷᱟᱵᱟᱨ ᱠᱚ ᱧᱟᱢᱚᱜ ᱠᱟᱱᱟ ᱱᱚᱛᱮ ᱨᱮ᱾ ᱟᱨ ᱱᱚᱰᱮ ᱚᱵᱚᱥᱤᱥᱴᱚ ᱠᱷᱟᱵᱟᱨ ᱠᱚ ᱪᱟᱵᱟᱣ ᱠᱟᱱᱟ ᱯᱨᱟᱭ᱾ ᱱᱚᱰᱮ ᱥᱩᱫᱷᱩ ᱪᱟᱣᱢᱤᱱ ᱜᱮ ᱢᱮᱱᱟᱜᱼᱟ, ᱛᱟᱪᱷᱟᱲᱟ ᱪᱮᱫ ᱦᱚᱸ ᱵᱟᱹᱱᱩᱜᱼᱟ᱾ ᱟᱨ ᱱᱚᱛᱮ ᱫᱚ ᱠᱷᱮᱞᱱᱟ ᱯᱟᱹᱛᱤ ᱫᱚᱠᱟᱱ ᱠᱚ ᱢᱮᱱᱟᱜᱼᱟ, ᱠᱟᱹᱴᱤᱡ ᱠᱟᱹᱴᱤᱡ ᱜᱤᱫᱽᱨᱟᱹᱣᱟᱜ, ᱢᱟᱹᱭ ᱵᱟᱹᱵᱩ ᱛᱟᱠᱚ ᱞᱟᱹᱜᱤᱫ᱾ ᱱᱚᱛᱮ ᱡᱚᱛᱚ ᱞᱮᱠᱟᱱᱟᱜ᱾ ᱟᱫᱚ ᱢᱤᱫᱴᱟᱝ ᱱᱚᱛᱮ ᱨᱮ ᱯᱷᱮᱱ ᱤᱧ ᱧᱮᱞ ᱠᱮᱫᱟ, ᱟᱹᱰᱤ ᱪᱮᱦᱨᱟ ᱯᱷᱮᱱ, ᱰᱤᱡᱟᱭᱤᱱ ᱯᱷᱮᱱ᱾ ᱟᱫᱚ ᱵᱟᱝ ᱫᱚᱧ ᱦᱟᱛᱟᱣᱟ ᱥᱮ ᱪᱮᱫ ᱱᱟᱦᱟᱜ ᱠᱷᱟᱱ, ᱵᱟᱹᱧ ᱵᱩᱡᱽ ᱫᱟᱲᱮᱭᱟᱜ ᱠᱟᱱᱟ᱾ ᱫᱮᱠᱷᱤ ᱧᱮᱞ ᱦᱩᱭᱩᱜᱼᱟ᱾ ᱱᱚᱛᱮ ᱟᱭᱤᱥᱠᱨᱤᱢ, ᱦᱚᱞᱟ ᱧᱤᱫᱟᱹ ᱡᱟ ᱟᱭᱤᱥᱠᱨᱤᱢ ᱠᱚ ᱡᱚᱢ ᱠᱟᱜᱼᱟ, ᱩᱱᱟᱹᱜ ᱴᱷᱟᱱᱰᱟ ᱨᱮᱦᱚᱸ ᱟᱹᱰᱤ ᱨᱟᱹᱜᱤ ᱟᱭᱤᱥᱠᱨᱤᱢ ᱠᱚ ᱡᱚᱢ ᱠᱟᱜᱼᱟ᱾ ᱟᱨ ᱱᱚᱛᱮ ᱱᱚᱜᱼᱚᱭ ᱤᱭᱟᱹ ᱠᱚ, ᱪᱚᱯ ᱠᱚ ᱢᱮᱱᱟᱜ ᱜᱮᱭᱟ, ᱟᱹᱰᱤ ᱨᱟᱹᱜᱤ ᱠᱚ ᱪᱷᱟᱠᱟᱣ ᱪᱟᱞᱟᱜ ᱠᱟᱱ ᱜᱮᱭᱟ, ᱢᱚᱴᱟᱢᱩᱴᱤ ᱦᱩᱭ ᱥᱟᱹᱛ ᱠᱟᱱᱟ᱾ ᱟᱨ ᱱᱚᱰᱮ ᱫᱚ ᱵᱚᱱᱫᱚ ᱠᱮᱫᱟ ᱠᱚ ᱢᱚᱱᱮ ᱦᱚᱭ, ᱱᱚᱰᱮ ᱵᱟᱝ ᱠᱚ ᱪᱷᱟᱠᱟ ᱪᱷᱟᱹᱠᱤᱭᱮᱫᱟ ᱱᱤᱛᱚᱜ ᱫᱚ, ᱪᱷᱟᱠᱟ ᱪᱷᱟᱹᱠᱤ ᱵᱚᱱᱫᱚ᱾ ᱱᱚᱰᱮ ᱫᱚ ᱛᱤᱨᱚᱝᱜᱟ ᱫᱚᱠᱟᱱ, ᱟᱹᱰᱤ ᱠᱤᱪᱷᱩ ᱢᱟᱱᱮ ᱜᱩᱴᱠᱟ ᱠᱚ ᱧᱟᱢᱚᱜ ᱠᱟᱱᱟ᱾ ᱱᱚᱰᱮ ᱫᱚ ᱤᱭᱟᱹ ᱠᱚ ᱧᱟᱢᱚᱜ ᱠᱟᱱᱟ, ᱪᱮᱫ ᱠᱚ ᱞᱟᱹᱭᱫᱟ, ᱚᱱᱟ ᱦᱚᱨᱮᱠ ᱢᱟᱞ 10 ᱴᱟᱠᱟ ᱠᱟᱛᱮ ᱯᱮᱠᱮᱴ ᱠᱷᱟᱵᱟᱨ ᱟᱨᱠᱤ, ᱠᱷᱟᱵᱟᱨ ᱜᱮ᱾ ᱱᱚᱰᱮ ᱦᱚᱸ ᱢᱟᱱᱮ ᱡᱚᱛᱚ ᱫᱚᱠᱟᱱ ᱜᱮ ᱟᱹᱠᱷᱨᱤᱧ ᱠᱟᱱ ᱛᱟᱠᱚᱣᱟ, ᱯᱨᱟᱭ ᱟᱹᱠᱷᱨᱤᱧ ᱪᱟᱵᱟ ᱟᱠᱟᱱ ᱛᱟᱠᱚ ᱜᱮᱭᱟ᱾ ᱟᱨ ᱱᱚᱛᱮ ᱨᱮ ᱵᱮᱞᱩᱱ, ᱟᱨ ᱱᱚᱛᱮ ᱱᱚᱛᱮ ᱢᱤᱱᱤ ᱢᱟᱨᱠᱮᱴ ᱥᱮᱫ ᱞᱮ ᱪᱟᱞᱟᱜ ᱠᱟᱱᱟ᱾ ᱱᱚᱜᱼᱚᱭ ᱱᱚᱛᱮ ᱪᱟᱞᱟᱜ ᱠᱟᱱ ᱜᱮᱭᱟ ᱥᱮᱬᱟ ᱠᱚᱲᱟ ᱨᱮ ᱵᱤᱞᱤ ᱵᱷᱟᱹᱡᱤᱭᱟ ᱥᱮ ᱪᱮᱫ, ᱵᱟᱹᱧ ᱵᱩᱡᱽ ᱫᱟᱲᱮᱭᱟᱫᱟ ᱢᱚᱱᱮ ᱦᱚᱭ᱾ ᱟᱨ ᱱᱚᱛᱮ, ᱱᱚᱛᱮ ᱠᱷᱮᱞᱱᱟ ᱠᱚ ᱢᱮᱱᱟᱜ ᱜᱮᱭᱟ᱾ ᱴᱷᱤᱠ ᱟᱪᱷᱮ, ᱩᱱᱠᱩ ᱠᱷᱮᱞᱱᱟ ᱠᱚᱧ ᱦᱟᱛᱟᱣ ᱠᱚᱣᱟ ᱢᱮᱱᱛᱮ, ᱛᱚ ᱫᱚᱢᱮ ᱜᱮᱨ ᱠᱚᱣᱟᱭ ᱵᱷᱟᱹᱜᱽᱱᱟᱹ, ᱚᱱᱟ ᱦᱚᱛᱮᱡ ᱛᱮ ᱤᱧ ᱫᱚ ᱯᱞᱟᱥᱴᱤᱠ ᱨᱮᱱᱟᱜ ᱤᱧ ᱦᱟᱛᱟᱣ ᱠᱮᱫᱟ᱾ ᱯᱞᱟᱥᱴᱤᱠ ᱨᱮᱱᱟᱜ ᱦᱚᱸ ᱦᱟᱛᱟᱣ ᱫᱚᱨᱠᱟᱨ ᱠᱟᱱᱟ᱾ ᱟᱨ ᱚᱸᱰᱮ ᱡᱷᱟᱞᱢᱩᱲᱤ, ᱚᱸᱰᱮ ᱚᱱᱟ ᱫᱚ ᱥᱯᱮᱥᱟᱞ ᱡᱷᱟᱞᱢᱩᱲᱤ᱾ ᱟᱨ ᱱᱚᱛᱮ ᱨᱮ ᱛᱷᱟᱹᱨᱤ ᱵᱟᱹᱴᱤ ᱠᱷᱚᱱᱟᱜ ᱚᱸᱰᱮ ᱡᱷᱚᱛᱚ ᱠᱤᱪᱷᱩ ᱚᱱᱟ ᱫᱷᱤᱨᱤ ᱨᱮᱱᱟᱜ ᱡᱤᱱᱤᱥ ᱦᱚᱸ ᱧᱟᱢᱚᱜ ᱠᱟᱱᱟ᱾ ᱟᱨ ᱚᱸᱰᱮ ᱡᱟᱢᱟ ᱠᱚ, ᱤᱭᱟᱹ ᱠᱚ ᱧᱟᱢᱚᱜ ᱠᱟᱱᱟ᱾ ᱟᱨ ᱱᱩᱠᱩ ᱴᱷᱮᱱ ᱱᱚᱜᱼᱚᱭ ᱤᱭᱟᱹ ᱠᱷᱚᱨᱜᱳᱥ ᱠᱚ, ᱵᱮᱞᱩᱱ ᱠᱚ, ᱱᱚᱛᱮ ᱨᱮ ᱵᱟᱦᱟ ᱫᱚᱠᱟᱱ ᱦᱚᱞᱟ ᱦᱮᱡ ᱞᱮᱱᱟ᱾ ᱟᱞᱮ ᱞᱮ ᱞᱟᱹᱭᱫᱟ ᱫᱟᱹᱲ ᱠᱮᱫᱟ ᱥᱮ ᱪᱤᱠᱟᱹ ᱠᱮᱫᱟ, ᱦᱟᱸᱜ ᱠᱷᱟᱱ ᱦᱟᱱᱛᱮ ᱨᱮᱞᱮ ᱵᱮᱵᱚᱥᱛᱷᱟ ᱠᱮᱫᱟ᱾ ᱟᱨ ᱱᱩᱭ ᱵᱚᱭᱦᱟ ᱫᱚᱠᱟᱱ ᱱᱚᱜᱼᱚᱭ ᱯᱮ ᱧᱮᱞᱮᱫ ᱛᱟᱭᱟ, ᱛᱤᱱᱟᱹᱜ ᱪᱮᱦᱨᱟ ᱵᱟᱦᱟ ᱛᱮ ᱥᱟᱡᱟᱣ ᱟᱠᱟᱱ ᱛᱟᱭᱟ᱾ ᱱᱚᱛᱮ ᱮ, ᱢᱤᱫᱴᱟᱝ ᱛᱩᱞᱟᱹᱣᱟᱹᱧ ᱢᱮ ᱥᱤᱫᱩ᱾ ᱚᱱᱛᱮ ᱠᱷᱚᱱᱟᱜ ᱢᱤᱫᱴᱟᱝ ᱯᱷᱩᱴᱮᱡᱽ ᱦᱟᱛᱟᱣ ᱛᱤᱧ ᱢᱮ᱾ ᱢᱟ᱾ ᱟᱞᱚᱢ, ᱟᱞᱚᱢ, ᱟᱞᱚᱢ ᱢᱤᱱᱤᱢᱟᱭᱤᱡᱟ᱾ ᱦᱮᱸ, ᱮᱠᱫᱚᱢ ᱵᱮᱞᱩᱱ ᱠᱚᱞᱮ ᱦᱟᱛᱟᱣ ᱠᱟᱫᱟᱭ ᱠᱟᱹᱴᱤᱡ ᱜᱤᱫᱽᱨᱟᱹ ᱞᱟᱹᱜᱤᱫ᱾ ᱟᱨ ᱚᱱᱠᱟᱜᱮ ᱱᱚᱜᱼᱚᱭ ᱱᱚᱛᱮ ᱯᱨᱟᱭ ᱟᱨ ᱠᱟᱹᱴᱤᱡ ᱢᱤᱱᱤ ᱵᱟᱡᱟᱨ ᱥᱮᱫ ᱞᱤᱧ ᱫᱟᱬᱟ ᱟᱹᱪᱩᱨ ᱞᱮᱱᱜᱮ᱾ ᱱᱚᱛᱮ ᱦᱩᱭᱩᱜ ᱠᱟᱱᱟ ᱢᱤᱱᱤ ᱵᱟᱡᱟᱨ ᱥᱟᱢᱱᱮ ᱨᱮ᱾ ᱮ ᱫᱮᱞᱟᱭᱟ ᱥᱤᱫᱩ᱾ ᱟᱨ ᱱᱩᱠᱩ ᱠᱷᱮᱞᱱᱟ ᱢᱮᱱᱟᱜ ᱠᱚᱣᱟ, ᱱᱚᱛᱮ ᱯᱷᱮᱱ ᱢᱮᱱᱟᱜᱼᱟ᱾ ᱱᱚᱜᱼᱚ ᱱᱚᱝᱠᱟ ᱯᱷᱮᱱ ᱢᱮᱱᱟᱜᱼᱟ, ᱯᱷᱮᱱ, ᱠᱟᱹᱴᱤᱡ ᱠᱟᱹᱴᱤᱡ ᱯᱷᱮᱱ᱾ ᱦᱚᱞᱟ ᱞᱤᱧ ᱦᱟᱛᱟᱣ ᱞᱤᱧ ᱞᱟᱹᱭᱫᱟ, ᱟᱫᱚ ᱫᱮᱠᱷᱤ ᱡᱩᱫᱤ ᱦᱟᱛᱟᱣ ᱦᱩᱭᱩᱜ ᱠᱷᱟᱱ ᱵᱷᱟᱹᱜᱤ ᱠᱟᱛᱷᱟ᱾ ᱱᱚᱛᱮ ᱨᱮ ᱠᱚᱲᱟ ᱠᱚ ᱟᱞᱮ ᱨᱮᱱ᱾ ᱮᱭ, ᱞᱟᱸᱜᱟᱭᱮᱱᱟ ᱵᱮᱥᱤ ᱭᱟ? ᱮᱭ᱾ ᱦᱮᱸ, ᱚᱠᱚᱭ? ᱟᱨ ᱱᱚᱜᱼᱚ ᱱᱚᱛᱮ ᱱᱩᱠᱩ ᱪᱩᱲᱤ ᱢᱟᱞᱟ ᱫᱚᱠᱟᱱ, ᱱᱚᱛᱮ ᱦᱩᱭᱩᱜ ᱠᱟᱱᱟ ᱞᱮᱰᱤᱥ ᱠᱚᱨᱱᱟᱨ, ᱢᱟᱱᱮ ᱦᱚᱨᱮᱠ ᱢᱟᱞ 40 ᱴᱟᱠᱟ, 30 ᱴᱟᱠᱟ ᱚᱱᱠᱟ ᱠᱟᱛᱮ ᱠᱚ ᱟᱹᱠᱷᱨᱤᱧ ᱮᱫᱟ᱾ ᱚᱱᱟ ᱫᱷᱟᱨᱮ, ᱮ ᱵᱟᱹᱵᱩ ᱨᱮ᱾ ᱦᱮᱸ, ᱟᱨ ᱱᱚᱜᱼᱚ ᱱᱚᱝᱠᱟᱱᱟᱜ ᱟᱠᱟ ᱯᱷᱮᱱ, ᱚᱱᱠᱟᱱᱟᱜ ᱟᱠᱟ ᱯᱷᱮᱱ ᱦᱟᱛᱟᱣ ᱤᱧ ᱞᱟᱹᱭᱮᱫ ᱫᱮᱭᱟ᱾ ᱚᱱᱠᱟᱱᱟᱜ ᱯᱷᱮᱱ᱾ ᱟᱪᱪᱷᱟ, ᱦᱟᱱᱮ ᱦᱟᱸᱰᱮᱱᱟᱜ ᱜᱮᱞᱟᱝ ᱦᱟᱛᱟᱣᱟ, ᱱᱚᱰᱮ ᱢᱤᱱᱤ ᱢᱟᱨᱠᱮᱴ ᱨᱮᱱᱟᱜ ᱫᱚ ᱵᱟᱞᱟᱝ ᱦᱟᱛᱟᱣᱟ, ᱥᱮ ᱱᱚᱰᱮ ᱞᱟᱝ ᱦᱟᱛᱟᱣᱟ? ᱦᱟᱸᱰᱮ 100 ᱴᱟᱠᱟ, ᱱᱚᱰᱮ ᱦᱚᱸ 100 ᱴᱟᱠᱟ᱾ ᱦᱮᱸ ᱛᱚ, 100 ᱜᱮ᱾ ᱟᱫᱚ ᱚᱱᱟ, ᱦᱮᱸ, ᱚᱠᱟ ᱨᱮᱞᱟᱝ ᱦᱟᱛᱟᱣᱟ ᱞᱟᱹᱭ ᱢᱮ? ᱱᱚᱰᱮ ᱧᱮᱞ ᱢᱮ᱾ ᱴᱷᱤᱠ ᱟᱪᱷᱮ᱾ ᱱᱚᱰᱮᱱᱟᱜ ᱰᱤᱡᱟᱭᱤᱱ ᱧᱮᱞ ᱢᱮ ᱟᱨ ᱦᱟᱱᱟ ᱨᱮᱱᱟᱜ ᱰᱤᱡᱟᱭᱤᱱ ᱧᱮᱞ ᱢᱮ᱾ ᱚᱱᱟ ᱫᱚ ᱯᱩᱛᱩᱞ ᱛᱟᱦᱮᱸ ᱞᱮᱱᱟ᱾ ᱟᱨ ᱢᱤᱫᱴᱟᱝ ᱯᱷᱮᱱ ᱞᱤᱧ ᱦᱟᱛᱟᱣ ᱞᱟᱹᱜᱤᱫ, ᱚᱱᱟ ᱛᱮᱞᱤᱧ ᱨᱩᱣᱟᱹᱲ ᱠᱟᱱᱟ ᱱᱚᱛᱮ᱾ ᱟᱨ ᱱᱩᱠᱩ ᱞᱤᱧ ᱥᱟᱵ ᱵᱟᱲᱟᱭᱮᱫ ᱠᱚᱣᱟ, ᱱᱩᱠᱩ ᱪᱮᱫ ᱞᱮᱠᱟ ᱠᱚ ᱧᱮᱞᱚᱜ ᱠᱟᱱᱟ᱾ ᱟᱞᱚᱢ ᱴᱷᱩ ᱠᱚᱣᱟ, ᱴᱷᱤᱠ ᱟᱪᱷᱮ? ᱱᱩᱠᱩ ᱟᱹᱰᱤ ᱫᱤᱱ ᱠᱚ ᱴᱮᱠᱟᱜᱼᱟ᱾ ᱟᱨ ᱛᱚᱞ ᱠᱟᱜ ᱠᱟᱹᱱᱟᱹᱧ ᱭᱟ ᱢᱤᱫᱴᱷᱮᱱ᱾ ᱟᱨ ᱱᱚᱰᱮ ᱠᱷᱩᱞᱟᱹᱣ ᱦᱚᱪᱚᱭ ᱞᱟᱹᱜᱤᱫ ᱫᱚ ᱦᱟᱣᱟ᱾ ᱟᱞᱚᱢ ᱠᱷᱩᱞᱟᱹᱣᱮᱭᱟ᱾ ᱦᱮᱸ? ᱟᱨ ᱱᱚᱰᱮ ᱟᱨᱚ ᱱᱚᱜᱼᱚ ᱱᱟ ᱜᱚᱫᱟ ᱦᱟᱛᱟᱣ ᱦᱩᱭᱱᱟ, ᱚᱱᱮ ᱚᱱᱠᱟᱱᱟᱜ ᱜᱚᱫᱟ᱾ ᱚᱱᱮ ᱜᱚᱫᱟ ᱧᱮᱞᱚᱜ ᱠᱟᱱᱟ, ᱚᱱᱟ ᱞᱤᱧ ᱦᱟᱛᱟᱣ ᱠᱮᱫᱟ᱾ ᱟᱨ ᱱᱚᱜᱼᱚᱭ ᱥᱤᱫᱩ ᱢᱤᱫᱴᱟᱝ ᱜᱚᱫᱟ ᱦᱟᱛᱟᱣ ᱛᱟᱹᱞᱤᱧᱟ ᱱᱩᱭ᱾ ᱱᱚᱰᱮ ᱫᱚ ᱵᱞᱟᱣᱩᱡᱽ ᱫᱚᱠᱟᱱ ᱛᱟᱦᱮᱸ ᱞᱮᱱᱟ᱾ ᱟᱨ ᱱᱚᱣᱟ ᱫᱷᱟᱨᱮ ᱡᱚᱛᱚ ᱦᱚᱲ ᱠᱚ ᱪᱟᱞᱟᱜ ᱠᱟᱱᱟ ᱚᱲᱟᱜ, ᱟᱹᱞᱤᱧ ᱦᱚᱸᱞᱤᱧ ᱪᱟᱞᱟᱜ ᱞᱟᱹᱜᱤᱫ᱾ ᱱᱚᱜᱼᱚᱭ ᱱᱩᱭ ᱥᱟᱵ ᱠᱟᱜ ᱠᱚᱣᱟᱹᱧ ᱱᱚᱛᱮ, ᱱᱚᱛᱮ ᱢᱤᱫᱴᱟᱝ ᱯᱷᱮᱱ ᱤᱧ ᱦᱟᱛᱟᱣ ᱠᱮᱫᱟ, ᱱᱚᱜᱼᱚ ᱱᱚᱝᱠᱟᱱᱟᱜ ᱯᱷᱮᱱ᱾ ᱱᱚᱜᱼᱚᱭ ᱯᱮ ᱧᱮᱞ ᱮᱫᱟ, ᱯᱷᱮᱱ ᱧᱮᱞᱚᱜ ᱠᱟᱱᱟ᱾ ᱱᱚᱰᱮ ᱦᱚᱸ ᱚᱱᱠᱟ ᱵᱟᱦᱟ ᱥᱟᱵ ᱠᱟᱛᱮ ᱠᱚᱲᱟ ᱠᱚ ᱪᱷᱚᱵᱤᱜ ᱠᱟᱱᱟ, ᱧᱮᱞᱮᱫ ᱠᱚᱣᱟ ᱯᱮ᱾ ᱟᱹᱰᱤ ᱮᱴᱟᱜ ᱜᱮ᱾ ᱟᱨ ᱱᱚᱣᱟ ᱱᱚᱰᱮ ᱜᱟᱛᱮ ᱠᱚ ᱤᱭᱟᱹ ᱠᱚ ᱦᱟᱛᱟᱣᱮᱫ ᱠᱚᱣᱟ, ᱵᱮᱞᱩᱱ ᱠᱚ᱾ ᱟᱨ ᱱᱚᱛᱮ ᱨᱮ ᱡᱚᱛᱚ ᱦᱚᱲ ᱯᱩᱛᱩᱞ ᱠᱚ, ᱠᱷᱮᱞᱱᱟ ᱠᱚᱠᱚ ᱦᱟᱛᱟᱣᱮᱫ ᱠᱚᱣᱟ᱾ ᱟᱹᱞᱤᱧ ᱦᱚᱸᱞᱤᱧ ᱦᱟᱛᱟᱣ ᱟᱠᱟᱫ ᱠᱚᱣᱟ, ᱱᱩᱠᱩ ᱵᱟᱵᱮᱨ ᱛᱮᱞᱤᱧ ᱛᱚᱞ ᱟᱠᱟᱫ ᱠᱚᱣᱟ᱾ ᱦᱮᱸ, ᱟᱹᱰᱤ ᱡᱷᱟᱹᱞ ᱠᱚ ᱪᱟᱞᱟᱜᱼᱟ ᱛᱚ, ᱚᱱᱟ ᱠᱷᱟᱹᱛᱤᱨ ᱛᱮ᱾ ᱟᱨ ᱱᱚᱣᱟ ᱫᱷᱟᱨᱮ ᱱᱩᱠᱩ ᱫᱚ ᱢᱚᱴᱚᱨ, ᱨᱳᱜᱟ ᱦᱟᱯᱮ᱾ ᱡᱷᱟᱹᱞᱤ ᱛᱮ ᱫᱚᱢ ᱡᱷᱟᱹᱞᱤ ᱠᱟᱱᱟᱭ᱾ ᱟᱨ ᱱᱩᱠᱩ ᱦᱩᱭᱩᱜ ᱠᱟᱱᱟ ᱦᱮᱠᱟᱨ ᱵᱚᱭ ᱢᱮᱱᱟᱜ ᱠᱚᱣᱟ ᱱᱚᱛᱮ ᱨᱮ᱾ ᱱᱚᱜᱼᱚᱭ ᱠᱟᱹᱴᱤᱡ ᱜᱤᱫᱽᱨᱟᱹ ᱯᱷᱳᱴᱳ ᱯᱷᱳᱴᱳᱭᱮᱫ ᱛᱟᱠᱚᱣᱟ ᱠᱚ᱾ ᱟᱨ ᱱᱚᱣᱟ ᱦᱩᱭᱩᱜ ᱠᱟᱱᱟ ᱢᱤᱱᱤ ᱢᱟᱨᱠᱮᱴ᱾ ᱦᱚᱞᱟ ᱧᱤᱫᱟᱹ ᱠᱷᱚᱱᱟᱜ ᱡᱟ ᱵᱷᱤᱲ ᱛᱟᱦᱮᱸ ᱞᱮᱱᱟ ᱵᱟᱝ, ᱟᱹᱰᱤ ᱨᱟᱹᱜᱤ ᱵᱷᱤᱲ ᱛᱟᱦᱮᱸ ᱞᱮᱱᱟ, ᱴᱷᱤᱠ ᱟᱪᱷᱮ᱾ ᱟᱨ ᱯᱷᱮᱱ ᱦᱩᱭᱩᱜ ᱠᱟᱱᱟ, ᱱᱚᱜᱼᱚ ᱱᱚᱝᱠᱟᱱᱟᱜ ᱯᱷᱮᱱ ᱦᱟᱛᱟᱣ ᱦᱩᱭᱱᱟ, ᱱᱚᱜᱼᱚ ᱱᱚᱣᱟ᱾ ᱚᱱᱟ ᱠᱚ ᱦᱟᱛᱟᱣ ᱠᱮᱫᱟ 100 ᱴᱟᱠᱟ᱾ ᱱᱚᱰᱮ ᱠᱩᱲᱤ ᱜᱤᱫᱽᱨᱟᱹ ᱤᱭᱟᱹ ᱨᱮᱱᱟᱜ, ᱞᱩᱛᱩᱨ ᱨᱮᱭᱟᱜ, ᱵᱚᱦᱚᱜ ᱨᱮᱭᱟᱜ, ᱦᱮᱸ, ᱱᱚᱰᱮ ᱦᱚᱨᱮᱠ ᱢᱟᱞ 40 ᱴᱟᱠᱟ᱾ ᱦᱮᱸ, ᱟᱹᱰᱤ ᱠᱤᱪᱷᱩ ᱜᱮ ᱢᱮᱱᱟᱜᱼᱟ, ᱟᱫᱚ ᱵᱟᱹᱧ ᱦᱟᱛᱟᱣ ᱮᱫᱟ᱾ ᱟᱨᱦᱚᱸ ᱟᱹᱰᱤ ᱩᱛᱟᱹᱨ ᱯᱟᱛᱟ ᱢᱮᱱᱟᱜ ᱜᱮᱭᱟ, ᱦᱮᱸ ᱵᱟᱝ? ᱱᱚᱜᱼᱚᱭ᱾ ᱵᱟᱵᱟᱨᱮ, ᱵᱟᱵᱟᱨᱮ᱾ ᱦᱚᱞᱟ ᱡᱟ ᱵᱷᱤᱲ ᱥᱟᱹᱨᱤ ᱜᱮ᱾ ᱱᱚᱛᱮ ᱨᱮ ᱵᱟᱝ ᱫᱚ ᱱᱚᱣᱟ ᱜᱮ ᱥᱮᱬᱟ ᱧᱚᱜ ᱢᱮᱞᱟ ᱦᱩᱭᱩᱜ ᱥᱮ ᱪᱮᱫ ᱵᱟᱹᱧ ᱵᱟᱲᱟᱭᱟ, ᱠᱤᱱᱛᱩ ᱟᱹᱰᱤ ᱢᱟᱱᱮ ᱦᱮᱡ ᱠᱟᱛᱮ ᱢᱚᱴᱟᱢᱩᱴᱤ ᱠᱟᱹᱴᱤᱡ ᱨᱟᱹᱥᱠᱟᱹ ᱧᱚᱜ ᱵᱩᱡᱽ ᱮᱱᱟ ᱡᱮ ᱱᱚᱝᱠᱟᱱᱟᱜ ᱢᱤᱫᱴᱟᱝ ᱢᱮᱞᱟ ᱦᱮᱡ ᱦᱩᱭ ᱠᱟᱱᱟ ᱢᱮᱱᱛᱮ᱾ ᱟᱨ ᱱᱚᱛᱮ ᱦᱩᱭᱩᱜ ᱠᱟᱱᱟ ᱠᱩᱲᱤ ᱜᱤᱫᱽᱨᱟᱹ ᱤᱭᱟᱹ ᱪᱩᱲᱤ ᱢᱟᱞᱟ ᱠᱚ, ᱞᱩᱛᱩᱨ ᱨᱮᱭᱟᱜ ᱠᱚ᱾ ᱱᱚᱣᱟ ᱫᱷᱟᱨᱮ ᱦᱚᱸ ᱡᱮᱢᱚᱱ ᱡᱤᱱᱤᱥ ᱛᱮᱢᱚᱱ ᱫᱟᱢ ᱠᱚ ᱚᱞ ᱟᱠᱟᱫᱟ ᱱᱚᱰᱮ᱾ ᱱᱚᱰᱮ ᱦᱩᱭᱩᱜ ᱠᱟᱱᱟ ᱪᱚᱥᱢᱟ, ᱪᱚᱥᱢᱟ ᱫᱚᱠᱟᱱ, ᱵᱷᱮᱨᱟᱭᱴᱤ᱾ ᱟᱨ ᱚᱱᱮ ᱚᱱᱛᱮ ᱱᱚᱰᱮ ᱦᱩᱭᱩᱜ ᱠᱟᱱᱟ ᱵᱮᱜᱽ, ᱟᱞᱟᱫᱟ ᱥᱮᱨᱚᱠᱚᱢ ᱥᱮᱨᱚᱠᱚᱢ ᱵᱮᱜᱽ ᱠᱚ ᱤᱭᱟᱹᱣ ᱠᱟᱫᱟ᱾ ᱠᱟᱯ ᱠᱚ, ᱜᱞᱟᱥ ᱠᱚᱦᱚᱸ ᱢᱮᱱᱟᱜ ᱜᱮᱭᱟ, ᱟᱹᱰᱤ ᱪᱮᱦᱨᱟ ᱪᱮᱦᱨᱟ᱾ ᱟᱨ ᱟᱪᱪᱷᱟ, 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 ᱚᱱᱟ ᱠᱟᱹᱪ ᱨᱮᱭᱟᱜ, ᱚᱱᱟ ᱫᱚ ᱟᱪᱟᱨ ᱞᱟᱹᱜᱤᱫ ᱛᱮ, ᱱᱚᱣᱟ ᱫᱚ ᱠᱟᱹᱪ ᱨᱮᱭᱟᱜ ᱡᱤᱱᱤᱥ ᱫᱚ᱾ ᱟᱨ ᱱᱚᱛᱮ ᱠᱟᱹᱴᱤᱡ ᱠᱟᱹᱴᱤᱡ ᱜᱤᱫᱽᱨᱟᱹ ᱠᱷᱮᱞᱱᱟ ᱠᱚ ᱧᱟᱢᱚᱜ ᱠᱟᱱᱟ ᱚᱱᱛᱮ᱾ ᱮᱠᱷᱚᱱ ᱟᱯᱮ ᱵᱷᱟᱹᱜᱽᱱᱟ ᱟᱹᱣᱨᱤ ᱠᱷᱮᱞ ᱫᱟᱲᱮᱭᱟᱜᱼᱟᱭ, ᱩᱱᱤ ᱫᱚ ᱚᱱᱟᱛᱮ ᱜᱟᱹᱲᱤ ᱠᱚᱫᱚ ᱵᱟᱞᱮ ᱦᱟᱛᱟᱣᱟᱭ ᱠᱟᱱᱟ ᱟᱯᱟᱛᱚᱛᱚ᱾ ᱟᱨ ᱱᱚᱛᱮ ᱫᱚ ᱟᱹᱰᱤ ᱪᱮᱦᱨᱟ ᱡᱷᱤᱞᱤᱠ ᱡᱷᱟᱞᱟᱠ ᱢᱮᱱᱤ ᱵᱮᱜᱽ ᱠᱚ, ᱩᱨᱢᱟᱹᱞ ᱠᱚ, ᱤᱭᱟᱹ ᱠᱚ ᱢᱮᱱᱟᱜᱼᱟ, 15 ᱴᱟᱠᱟ ᱦᱚᱨᱮᱠ ᱢᱟᱞ᱾ ᱟᱨ ᱱᱚᱰᱮ ᱫᱚ ᱦᱩᱭᱩᱜ ᱠᱟᱱᱟ ᱵᱷᱚᱞᱤᱵᱚᱞ ᱪᱟᱯᱟᱫ, ᱢᱤᱫ ᱫᱷᱟᱣ ᱨᱮ 10 ᱴᱟᱠᱟ ᱨᱮ ᱮᱠ ᱵᱟᱨ, ᱴᱷᱤᱠ ᱟᱪᱷᱮ᱾ ᱵᱟᱭ ᱫᱟᱲᱮᱭᱟᱜᱼᱟ᱾ ᱯᱚᱭᱥᱟ ᱠᱚ ᱚᱴᱟᱝ ᱮᱫᱟ, ᱦᱤᱡᱩᱜ ᱯᱮ᱾ ᱱᱚᱜᱼᱚ ᱱᱚᱛᱮ ᱚᱞ ᱟᱠᱟᱫᱟ ᱠᱚ ᱮᱱᱴᱨᱤ 10 ᱴᱟᱠᱟ ᱮᱠᱵᱟᱨ, রিটার্ন বলে গ্লাস পেলে পুরস্কার নাই। আচ্ছা, একটি বলে সব গ্লাস ফেরত পেলে 50 টাকা পাবেন। ᱱᱚᱜᱼᱚᱭ ᱮᱴᱟᱜ ᱠᱚᱲᱟ ᱱᱚᱜᱼᱚᱭ ᱪᱟᱯᱟᱫᱮᱫ ᱛᱟᱞᱮᱭᱟ ᱢᱤᱫᱴᱟᱝ᱾ ᱵᱟᱭ ᱩᱞᱴᱟᱹᱣ ᱫᱟᱲᱮ ᱠᱟᱫᱟ, ᱡᱷᱚᱛᱚ ᱜᱞᱟᱥ ᱵᱟᱝ ᱩᱞᱴᱟᱹᱣ ᱠᱟᱱᱟ᱾ ᱫᱮᱞᱟ ᱥᱤᱫᱩ, ᱟᱞᱟᱝᱟᱜ ᱩᱱᱟᱹᱜ ᱥᱠᱤᱞ ᱵᱟᱹᱱᱩᱜᱼᱟ, ᱵᱚᱞ ᱠᱷᱮᱞ ᱠᱚᱲᱟ ᱵᱟᱠᱚ ᱜᱳᱞᱴᱚ ᱫᱟᱲᱮᱭᱟᱜ ᱠᱟᱱᱟ, ᱟᱞᱟᱝ ᱢᱟ ᱮᱴᱟᱜ ᱠᱤᱪᱷᱩ ᱞᱟᱝ ᱠᱷᱮᱞ᱾ ᱟᱨ ᱦᱮᱸ, ᱱᱚᱜᱼᱚᱭ ᱛᱟᱯᱚᱨᱮ ᱱᱟᱯᱟᱭ ᱜᱮᱛᱚ? ᱱᱟᱯᱟᱭ ᱜᱮ᱾ ᱟᱨ ᱱᱚᱰᱮ ᱱᱚᱜᱼᱚᱭ ᱱᱟᱜᱚᱨᱫᱳᱞᱟ ᱠᱚᱠᱚ ᱟᱬᱜᱚ ᱞᱟᱜᱼᱟ᱾ ᱪᱮᱫ ᱠᱚ ᱞᱟᱹᱭᱟ, ᱪᱮᱫ ᱡᱟᱭᱜᱟᱭᱟ ᱱᱚᱣᱟ ᱫᱚ? ᱯᱟᱠᱵᱤᱲᱟ᱾ ᱯᱟᱠᱵᱤᱲᱟ ᱨᱮ᱾ ᱟᱨ ᱱᱚᱛᱮ ᱜᱟᱛᱮ ᱠᱚᱠᱚ ᱦᱮᱡ ᱞᱮᱱᱟ, ᱱᱚᱛᱮ ᱨᱮ ᱱᱚᱜᱼᱚᱭ ᱢᱮᱱᱟᱜ ᱞᱮᱜᱮᱭᱟ᱾ ᱦᱮᱸ, ᱱᱩᱭ ᱜᱟᱛᱮ ᱫᱚ ᱦᱩᱭᱩᱜ ᱠᱟᱱ ᱛᱟᱞᱮᱭᱟ ᱢᱟ ᱠᱚᱯᱟᱞᱤ ᱨᱮᱱ᱾ ᱟᱫᱚ ᱱᱚᱰᱮ ᱞᱮ ᱧᱟᱯᱟᱢ ᱟᱠᱟᱱᱟ, ᱟᱨᱚ ᱚᱱᱠᱟ ᱜᱮ ᱨᱟᱡᱚᱜᱨᱟᱢ ᱨᱮᱞᱮ ᱧᱟᱯᱟᱢᱚᱜᱼᱟ ᱦᱟᱸᱜ ᱠᱷᱟᱱ᱾ ᱟᱞᱮ ᱦᱚᱸ ᱱᱚᱰᱮ ᱦᱤᱡᱩᱜ ᱦᱚᱲ ᱫᱚ ᱵᱟᱝᱞᱮ ᱛᱟᱦᱮᱸ ᱞᱮᱱᱟ, ᱟᱞᱮ ᱫᱚ ᱠᱮᱸᱫᱟᱯᱟᱲᱟ ᱞᱮ ᱪᱟᱞᱟᱣ ᱠᱚᱜᱼᱟ᱾ ᱟᱫᱚ ᱪᱮᱫ ᱡᱮ ᱠᱚ ᱢᱚᱛᱞᱚᱵ ᱠᱮᱫ ᱛᱟᱞᱮᱭᱟ, ᱟᱫᱚ ᱪᱚ ᱛᱟᱦᱞᱮ ᱯᱟᱠᱵᱤᱲᱟ ᱨᱮᱜᱮ ᱵᱚ ᱥᱚᱡᱷᱮ ᱠᱮᱫᱟ, ᱟᱫᱚ ᱱᱚᱛᱮ ᱞᱮ ᱦᱮᱡ ᱮᱱᱟ᱾ ᱴᱷᱤᱠ ᱜᱮᱭᱟ, ᱪᱚᱞᱚ ᱚᱱᱛᱮ ᱠᱟᱹᱴᱤᱡ ᱞᱤᱧ, ᱴᱷᱤᱠ ᱜᱮᱭᱟ ᱛᱟᱦᱞᱮ? ᱟᱹᱞᱤᱧ ᱱᱚᱣᱟ ᱜᱮ ᱛᱚ᱾ ᱟᱫᱚ ᱟᱪᱪᱷᱟ, ᱟᱪᱪᱷᱟ, ᱟᱢᱮᱢ ᱥᱟᱵ ᱮ ᱠᱷᱟᱱ ᱟᱫᱚ ᱞᱟᱹᱭ ᱢᱮᱭᱟ, ᱥᱟᱵ ᱟᱹᱧ ᱤᱧ᱾ ᱦᱮᱸ᱾ ᱟᱨ ᱱᱚᱛᱮ ᱱᱚᱜᱼᱚᱭ ᱥᱴᱮᱡᱽ ᱯᱷᱟᱸᱠᱟ ᱱᱤᱛᱚᱜ ᱫᱚ᱾ ᱦᱚᱞᱟ ᱧᱤᱫᱟᱹ ᱱᱚᱣᱟ ᱠᱚᱨᱮ ᱜᱚᱴᱟ ᱯᱮᱨᱮᱡ ᱦᱚᱲ ᱠᱚ ᱛᱟᱦᱮᱸ ᱞᱮᱱᱟ᱾ ᱟᱨ ᱱᱤᱛᱚᱜ ᱫᱚ ᱥᱟᱨᱮᱡ ᱵᱟᱨᱮᱡ ᱢᱮᱱᱟᱜ ᱠᱚᱣᱟ, ᱩᱱᱠᱩ ᱡᱟᱦᱟᱸᱭ ᱠᱚ ᱠᱟᱹᱴᱤᱡ ᱵᱟᱝ ᱠᱚ ᱛᱟᱲᱟᱢ ᱵᱟᱲᱟ ᱫᱟᱲᱮᱭᱟᱜ ᱠᱟᱱᱟ, ᱚᱲᱟᱜ ᱞᱚᱜᱚᱱ ᱵᱟᱠᱚ ᱪᱟᱞᱟᱣ ᱫᱟᱲᱮᱭᱟᱜ ᱠᱟᱱᱟ᱾ ᱦᱮᱸ, ᱯᱤᱞᱪᱩ ᱨᱟᱥᱟ ᱠᱚ ᱪᱮᱯᱮᱡ ᱦᱟᱹᱴᱤᱧ ᱵᱟᱲᱟ ᱟᱠᱟᱜᱼᱟ᱾ ᱟᱨ ᱴᱷᱤᱠ ᱜᱮᱭᱟ, ᱱᱤᱛᱚᱜ ᱫᱚ ᱟᱫᱚ ᱡᱚᱛᱚ ᱜᱤᱛᱤᱡ ᱠᱚ ᱦᱚᱲ ᱠᱚᱜᱮ ᱢᱮᱱᱟᱜ ᱠᱚᱣᱟ ᱱᱚᱣᱟ ᱠᱚᱨᱮ᱾ ᱟᱫᱚ ᱦᱟᱱᱛᱮᱧ ᱫᱮᱠᱷᱟᱣ ᱫᱟ ᱦᱟᱸᱜ ᱠᱷᱟᱱ ᱦᱟᱱᱛᱮ ᱵᱟᱦᱨᱮ ᱥᱮᱫ ᱪᱟᱞᱟᱣ ᱠᱟᱛᱮ, ᱦᱮᱸ ᱥᱮ᱾ ᱛᱟᱞᱟᱨᱮ ᱞᱟᱭᱤᱴ ᱥᱤᱥᱴᱮᱢ ᱛᱟᱦᱮᱸ ᱞᱮᱱᱟ, ᱟᱹᱰᱤ ᱪᱮᱦᱨᱟ᱾ ᱦᱮᱸ, ᱯᱩᱨᱟᱹ ᱯᱨᱳᱜᱨᱟᱢ ᱪᱚᱞᱟᱠᱟᱞᱤᱱ ᱦᱚᱸ ᱱᱚᱣᱟ ᱞᱟᱭᱤᱴ ᱠᱚᱫᱚ ᱡᱩᱞᱩᱜ ᱠᱟᱱ ᱛᱟᱦᱮᱱᱟ, ᱟᱹᱰᱤ ᱪᱮᱦᱨᱟ᱾ ᱟᱨ ᱦᱟᱸᱰᱮ ᱥᱴᱮᱡᱽ ᱨᱮᱫᱚ ᱟᱞᱟᱫᱟ ᱞᱟᱭᱤᱴ ᱛᱟᱦᱮᱸ ᱞᱮᱱᱟ, ᱚᱱᱟ ᱫᱚ ᱥᱴᱮᱡᱽ ᱞᱟᱹᱜᱤᱫ ᱜᱮ᱾ ᱟᱨ ᱱᱚᱛᱮ, ᱟᱨ ᱦᱟᱱᱮ ᱦᱟᱱᱛᱮ ᱨᱮ ᱢᱤᱫᱴᱟᱝ ᱟᱞᱮ ᱨᱮᱱ ᱜᱟᱛᱮ ᱠᱚᱲᱟ᱾ ᱱᱚᱣᱟ ᱞᱮ ᱩᱴᱷᱟᱹᱣ ᱞᱟᱹᱜᱤᱫ ᱟᱞᱮ ᱫᱚ᱾ ᱳᱯᱷ, ᱴᱷᱤᱠ ᱴᱷᱟᱠ ᱵᱟᱢ ᱧᱮᱞᱚᱜ ᱠᱟᱱᱟ ᱦᱟᱯᱮ᱾ ᱱᱚᱜᱼᱚᱭ ᱟᱫᱚ ᱛᱟᱲᱟᱢ ᱦᱩᱭᱩᱜ ᱠᱟᱱᱟ ᱚᱲᱟᱜ᱾ ᱟᱨ ᱚᱲᱟᱜ ᱨᱮ ᱠᱟᱹᱢᱤ ᱠᱚ ᱢᱮᱱᱟᱜᱼᱟ᱾ ᱱᱚᱰᱮ ᱠᱚᱲᱟ ᱠᱚᱠᱚ ᱫᱩᱲᱩᱵ ᱡᱟᱣᱨᱟ ᱟᱠᱟᱱ ᱛᱟᱞᱮᱭᱟ, ᱱᱚᱰᱮ ᱪᱮᱫ ᱠᱚ ᱠᱚᱢᱤᱴᱤᱭᱮᱫᱟ᱾ ᱱᱩᱠᱩ ᱱᱚᱛᱮ ᱱᱚᱣᱟ ᱜᱟᱹᱰᱤ ᱨᱮᱱᱟᱜ ᱥᱴᱟᱭᱤᱞ ᱯᱮ ᱧᱮᱞ ᱮᱫᱟ, ᱱᱚᱝᱠᱟᱱᱟᱜ ᱜᱟᱹᱰᱤ᱾ ᱟᱞᱮ ᱫᱚ ᱧᱮᱞ ᱨᱮᱜᱮ ᱡᱟᱭᱦᱳᱠ ᱚᱱᱟ ᱤᱭᱟᱹ ᱵᱚᱦᱚᱜ ᱠᱚᱨᱮ ᱨᱮ ᱪᱮᱫ ᱠᱚᱠᱚ ᱚᱞ ᱠᱟᱣᱫᱟ, ᱟᱹᱰᱤ ᱮᱴᱟᱜ ᱜᱮ᱾ ᱠᱚᱲᱟ ᱠᱚᱠᱚ ᱦᱚᱞᱟ ᱧᱤᱫᱟᱹ ᱠᱚ ᱮᱱᱮᱡ ᱞᱟᱸᱜᱟᱣ ᱟᱠᱟᱱ ᱛᱟᱞᱮᱭᱟ ᱠᱚ, ᱛᱤᱦᱤᱧ ᱛᱤ ᱨᱮᱠᱚ ᱪᱟᱞᱟᱜ ᱞᱟᱹᱜᱤᱫ᱾ ᱟᱨ ᱚᱠᱚᱭᱟᱜ ᱜᱟᱹᱰᱤ ᱠᱚ ᱵᱟᱝ ᱥᱴᱟᱨᱴᱚᱜ ᱠᱟᱱᱟ, ᱚᱱᱮ ᱤᱭᱟᱹ ᱠᱚᱠᱚ ᱞᱟᱲᱟ ᱵᱟᱲᱟ ᱠᱟᱫᱟ᱾ ᱪᱚᱞᱚ, ᱟᱫᱚ ᱟᱹᱞᱤᱧᱟᱜ ᱜᱟᱹᱰᱤ ᱫᱚ ᱦᱟᱱᱮ ᱦᱟᱸᱰᱮ ᱜᱮᱨᱮᱡᱽ ᱨᱮ᱾ ᱦᱮᱸ ᱥᱮ? ᱦᱮᱸ᱾ ᱟᱨ ᱱᱚᱛᱮ ᱟᱞᱮ ᱥᱮᱫ ᱨᱮᱱ ᱠᱚᱲᱟ ᱠᱚᱠᱚ ᱦᱮᱡ ᱠᱟᱱᱟ, ᱡᱟᱦᱟᱸᱭ ᱠᱚ ᱵᱟᱯᱮ ᱧᱮᱞ ᱠᱟᱜ ᱠᱚᱣᱟ, ᱱᱩᱠᱩ ᱱᱚᱛᱮ ᱨᱮ ᱟᱹᱰᱤ ᱮᱴᱟᱜ ᱜᱮ, ᱟᱹᱰᱤ ᱠᱚ ᱦᱮᱡ ᱠᱟᱱᱟ, ᱫᱚᱢᱮ ᱠᱚ ᱮᱱᱮᱡ ᱠᱟᱜ ᱛᱟᱞᱮ᱾ ᱮᱠᱫᱚᱢ, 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 ᱤᱧᱟᱹᱜ ᱨᱮᱫᱚ ᱠᱚ ᱧᱮᱞᱚᱜ ᱜᱮᱭᱟ᱾ ᱟᱯᱮ ᱥᱚᱲᱚᱠ ᱯᱟᱸᱡᱟ ᱫᱚ ᱵᱟᱞᱮ ᱧᱟᱢ ᱮᱫᱟ, ᱦᱟᱱᱛᱮ ᱨᱮ ᱵᱟᱝ ᱠᱟᱱᱟ, ᱚᱱᱟ ᱫᱚ ᱜᱮᱨᱮᱡᱽ ᱠᱟᱱᱟ᱾ ᱟᱨ ᱱᱚᱛᱮ ᱜᱮᱨᱮᱡᱽ ᱨᱮ ᱜᱟᱹᱰᱤ ᱞᱮ ᱫᱚᱦᱚ ᱠᱟᱫᱟ᱾ ᱦᱚᱞᱟ ᱧᱤᱫᱟᱹ ᱡᱟ ᱵᱷᱤᱲ, ᱟᱹᱰᱤ ᱵᱷᱤᱲ ᱛᱟᱦᱮᱸ ᱞᱮᱱᱟ᱾ ᱱᱚᱜᱼᱚᱭ ᱥᱤᱸᱜᱟᱹᱲᱟ ᱠᱚ, ᱪᱚᱯ ᱠᱚ ᱚᱵᱚᱥᱤᱥᱴᱚ ᱢᱮᱱᱟᱜ ᱜᱮᱭᱟ, ᱡᱟᱦᱟᱸ ᱠᱚ ᱥᱟᱨᱮᱡ ᱵᱟᱨᱮᱡ ᱠᱚᱲᱟ ᱠᱚ ᱢᱮᱱᱟᱜ ᱠᱚᱣᱟ, ᱦᱟᱛᱟᱣ ᱠᱚ᱾ ᱱᱚᱣᱟ ᱠᱚᱨᱮ ᱟᱹᱰᱤ ᱡᱳᱨ ᱫᱚᱠᱟᱱ ᱟᱠᱟᱫᱟ ᱠᱚ, ᱟᱹᱰᱤ ᱡᱳᱨ ᱫᱚᱠᱟᱱ ᱵᱚᱞᱮ ᱫᱚᱠᱟᱱ, ᱴᱷᱤᱠ ᱟᱪᱷᱮ᱾ ᱱᱚᱸᱰᱮ ᱫᱚ ᱟᱹᱰᱤ ᱮᱴᱟᱜ ᱜᱮ ᱯᱚᱨᱚᱵᱽ ᱠᱚ ᱞᱟᱜᱟᱜᱼᱟ, ᱵᱟᱫᱟᱢ ᱵᱷᱟᱡᱟ, ᱯᱚᱨᱚᱵᱽ ᱵᱷᱟᱡᱟ, ᱪᱮᱫ ᱵᱷᱟᱡᱟ ᱠᱚ ᱪᱚᱝ ᱟᱹᱰᱤ ᱠᱤᱪᱷᱩ ᱢᱮᱱᱟᱜᱼᱟ᱾ ᱟᱨ ᱨᱟᱥᱛᱟ ᱠᱚ ᱡᱟᱢ ᱠᱟᱱᱟ ᱱᱚᱸᱰᱮ᱾ ᱥᱮᱛᱟᱜ ᱵᱮᱲᱟ ᱱᱚᱣᱟ ᱨᱟᱥᱛᱟ ᱨᱮ ᱩᱰᱩᱠᱚᱜ ᱵᱟᱝ, ᱮᱠᱵᱟᱨᱮ ᱥᱩᱱᱤ ᱢᱮᱞᱟ, ᱡᱮᱢᱚᱱ ᱯᱟᱹᱦᱤᱞ ᱪᱮᱫ ᱞᱮᱠᱟ ᱥᱩᱱᱤ ᱢᱮᱞᱟ ᱞᱟᱜᱟᱜ ᱠᱟᱱ ᱛᱟᱦᱮᱱᱟ, ᱚᱱᱮ ᱚᱱᱠᱟ᱾ ᱚᱱᱟ ᱯᱷᱮᱨᱯᱷᱮᱨᱤ, ᱟᱹᱰᱤ ᱫᱤᱱ ᱯᱚᱨᱮ ᱱᱚᱝᱠᱟᱱᱟᱜ ᱯᱷᱮᱨᱯᱷᱮᱨᱤ ᱧᱮᱞ ᱠᱮᱫᱟ᱾ ᱦᱮᱸ, ᱯᱟᱹᱦᱤᱞ ᱫᱚᱢᱮ ᱞᱮ, ᱟᱞᱮ ᱫᱚ ᱠᱷᱤᱡᱩᱨ ᱥᱟᱠᱟᱢ ᱨᱮᱱᱟᱜ ᱯᱷᱮᱨᱯᱷᱮᱨᱤ ᱞᱮ ᱚᱴᱟᱝ ᱠᱟᱫᱟ᱾ ᱱᱚᱝᱠᱟᱱᱟᱜ ᱠᱤᱨᱤᱧ ᱨᱮᱱᱟᱜ ᱯᱚᱭᱥᱟ ᱠᱚᱫᱚ ᱵᱟᱝ ᱛᱟᱦᱮᱸ ᱞᱮᱱ ᱛᱟᱞᱮᱭᱟ ᱥᱟᱹᱨᱤᱜᱮ᱾ ᱟᱫᱚ ᱱᱮᱛᱟᱨ ᱫᱚ ᱩᱭᱦᱟᱹᱨ ᱦᱩᱭᱩᱜᱼᱟ ᱡᱮ ᱱᱚᱝᱠᱟᱱᱟᱜ ᱠᱷᱤᱡᱩᱨ ᱥᱟᱠᱟᱢ ᱨᱮᱱᱟᱜ ᱯᱷᱮᱨᱯᱷᱮᱨᱤ ᱞᱮ ᱚᱴᱟᱝ ᱮᱫ ᱛᱟᱦᱮᱱᱟ ᱯᱟᱹᱦᱤᱞ ᱵᱮᱱᱟᱣ ᱠᱟᱛᱮ, ᱰᱟᱝᱨᱤ ᱜᱩᱯᱤ, ᱜᱟᱹᱭ ᱜᱩᱯᱤ, ᱢᱮᱨᱚᱢ ᱜᱩᱯᱤ ᱨᱮ᱾ ᱦᱮᱸ, ᱟᱨ ᱱᱚᱸᱰᱮ ᱦᱚᱞᱟ ᱪᱚᱯ ᱡᱚᱢ ᱦᱩᱭᱱᱟ, ᱪᱚᱯ ᱠᱚ ᱯᱟᱯᱚᱲ ᱠᱚᱞᱤᱧ ᱡᱚᱢ ᱠᱮᱫᱟ ᱱᱚᱸᱰᱮ ᱜᱮ᱾ ᱟᱨ ᱚᱸᱰᱮ ᱯᱟᱠᱵᱮᱲᱟ ᱢᱚᱱᱮ ᱦᱚᱭ ᱤᱭᱟᱹ ᱠᱟᱱᱟ, ᱥᱟᱥᱛᱷᱚ ᱠᱮᱱᱫᱨᱚ, ᱢᱟᱱᱮ ᱦᱟᱥᱯᱟᱛᱟᱞ᱾ ᱟᱨ ᱱᱚᱛᱮ ᱨᱮ ᱜᱟᱹᱰᱤ ᱢᱮᱱᱟᱜ ᱛᱟᱹᱞᱤᱧᱟ ᱱᱚᱣᱟ ᱤᱭᱟᱹ ᱨᱮ, ᱱᱚᱣᱟ ᱜᱮᱨᱮᱡᱽ ᱨᱮ᱾ ᱜᱮᱨᱮᱡᱽ ᱨᱮ 20 ᱴᱟᱠᱟ ᱠᱟᱛᱮ ᱞᱟᱜᱟᱜ ᱠᱟᱱᱟ, ᱵᱟᱭᱤᱠ ᱜᱮᱨᱮᱡᱽ᱾ ᱟᱫᱚ ᱦᱮᱞᱢᱮᱴ ᱠᱚ, ᱚᱱᱮ ᱚᱸᱰᱮ ᱦᱮᱞᱢᱮᱴ ᱠᱚ ᱧᱮᱞᱚᱜ ᱠᱟᱱ ᱛᱟᱹᱞᱤᱧᱟ᱾ ᱱᱚᱜᱼᱚᱭ ᱞᱤᱧ ᱪᱟᱞᱟᱜ ᱠᱟᱱᱟᱞᱤᱧ᱾ ᱦᱟᱱᱮ ᱦᱟᱱᱛᱮ ᱨᱮ ᱜᱮᱨᱮᱡᱽ ᱯᱟᱨᱴᱤ ᱠᱚ ᱫᱩᱲᱩᱵ ᱟᱠᱟᱱᱟ ᱦᱟᱸᱜ ᱠᱷᱟᱱ᱾ ᱦᱮᱸ, ᱟᱨ ᱱᱚᱜᱼᱚᱭ ᱛᱟᱹᱞᱤᱧ ᱜᱟᱹᱲᱤ ᱜᱚᱴᱟ ᱥᱮᱫ ᱠᱷᱚᱱᱤᱧ ᱫᱮᱠᱷᱟᱣ ᱮᱫᱟ ᱱᱚᱸᱰᱮ᱾ ᱟᱨ ᱱᱚᱜᱼᱚᱭ ᱛᱟᱹᱞᱤᱧ ᱵᱟᱨᱭᱟ ᱦᱮᱞᱢᱮᱴ᱾ ᱟᱨ ᱚᱱᱮ ᱛᱟᱦᱞᱮ ᱚᱱᱟ ᱠᱚ ᱛᱟᱹᱞᱤᱧ ᱵᱟᱡᱟᱨ ᱵᱷᱟᱹᱜᱽᱱᱟᱹ ᱞᱟᱹᱜᱤᱫ ᱞᱤᱧ ᱦᱟᱛᱟᱣ ᱠᱟᱫᱟ᱾ ᱟᱨ ᱱᱚᱜᱼᱚᱭ ᱛᱟᱹᱞᱤᱧ ᱥᱴᱤᱠᱟᱨ, ᱱᱚᱣᱟ ᱱᱚᱰᱮ ᱫᱚ ᱥᱴᱤᱠᱟᱨ ᱫᱚᱦᱚᱭ ᱠᱟᱱᱟ, ᱨᱳᱦᱤᱱᱤ ᱢᱮᱞᱟ ᱢᱚᱴᱚᱨ ᱥᱟᱭᱠᱮᱞ ᱥᱴᱮᱱᱰ, ᱦᱮᱸ ᱥᱮ᱾ ᱟᱨ ᱱᱚᱛᱮ ᱤᱧ᱾ ᱛᱚ ᱴᱷᱤᱠ ᱜᱮᱭᱟ, ᱥᱟᱱᱟᱢ ᱠᱚ ᱛᱮᱦᱮᱧ ᱞᱮᱠᱟ ᱫᱚ ᱱᱚᱝᱠᱟ ᱜᱮ, ᱟᱨᱚ ᱧᱟᱯᱟᱢᱚᱜ ᱦᱩᱭᱩᱜᱼᱟ ᱟᱨᱚ ᱫᱟᱨᱟᱭ ᱠᱟᱱ ᱫᱤᱱ, ᱦᱮᱸ ᱥᱮ᱾ ᱟᱨ ᱱᱟᱛᱮ ᱠᱚᱢᱤᱴᱤ ᱠᱚᱲᱟ ᱠᱚ ᱥᱮ ᱠᱟᱱᱟ ᱠᱚ ᱥᱮ ᱵᱟᱝ ᱠᱟᱱᱟ ᱠᱚ, ᱞᱟᱹᱭ ᱫᱟᱠᱚ ᱱᱚᱣᱟ ᱫᱷᱟᱨᱮ ᱠᱚᱢᱤᱴᱤ ᱠᱚᱲᱟ᱾ ᱟᱨ ᱦᱟᱱᱛᱮ ᱨᱮ ᱠᱚᱲᱟ ᱠᱚ ᱢᱮᱱᱟᱜ ᱠᱚᱣᱟ, ᱱᱩᱠᱩ ᱯᱚᱨᱚᱵᱽ ᱧᱮᱞ ᱠᱚ ᱦᱮᱡ ᱞᱮᱱᱟ᱾ ᱯᱚᱨᱚᱵᱽ ᱨᱮ ᱪᱮᱫ ᱞᱮᱠᱟ ᱯᱮ ᱧᱮᱞ ᱠᱮᱫ ᱛᱟᱵᱚᱱᱟ, ᱠᱟᱹᱴᱤᱡ ᱞᱟᱹᱭ ᱛᱟᱵᱚᱱ ᱯᱮ᱾ ᱟᱹᱰᱤ ᱮᱴᱟᱜ ᱜᱮ ᱟᱨ ᱟᱹᱰᱤ ᱡᱳᱨ ᱠᱚ ᱦᱚᱲ ᱞᱮᱱᱟ, ᱜᱚᱰᱟ ᱯᱮᱨᱮᱡ, ᱦᱮᱸ ᱵᱟᱝ? ᱴᱷᱤᱠ, ᱴᱷᱤᱠ, ᱴᱷᱤᱠ᱾ ᱫᱟᱜ ᱞᱮᱫᱟᱭ, ᱟᱹᱰᱤ ᱡᱳᱨ ᱜᱮ ᱫᱟᱜ ᱞᱮᱫᱟᱭ᱾ ᱟᱫᱚ ᱫᱟᱜ ᱠᱷᱟᱹᱛᱤᱨ ᱛᱮ ᱠᱟᱹᱴᱤᱡ ᱰᱤᱥᱴᱟᱵ ᱮᱱᱟ, ᱵᱟᱠᱷᱟᱱ ᱟᱨᱚ ᱢᱚᱱᱮ ᱦᱚᱲ ᱠᱚ ᱦᱮᱡ ᱠᱚᱜᱼᱟ ᱡᱩᱫᱤ ᱵᱟᱠᱚ ᱫᱟᱜ ᱠᱮᱭᱟ, ᱵᱟᱭ ᱫᱟᱜ ᱠᱮᱭᱟ, ᱦᱮᱸ ᱥᱮ? ᱨᱤᱢᱤᱞ ᱧᱮᱞᱛᱮ ᱟᱹᱰᱤ ᱦᱚᱲ ᱵᱟᱝ ᱠᱚ ᱦᱮᱡ ᱞᱮᱱᱟ᱾ ᱟᱨ ᱟᱞᱮ ᱦᱚᱸ ᱮᱴᱟᱜ ᱥᱮᱫ ᱞᱮ ᱪᱟᱞᱟᱜ ᱠᱟᱱ ᱛᱟᱦᱮᱱᱟ, ᱱᱚᱛᱮ ᱞᱮ ᱦᱮᱡ ᱮᱱᱟ᱾ ᱟᱨ ᱱᱚᱜᱼᱚᱭ ᱵᱟᱡᱟᱨ ᱛᱟᱞᱮ ᱱᱚᱣᱟ ᱠᱚ᱾ ᱩᱱᱤ ᱦᱟᱸᱜ ᱪᱮᱫ ᱦᱟᱛᱟᱣ ᱪᱚ ᱪᱟᱞᱟᱜ ᱠᱟᱱ ᱛᱟᱞᱮᱭᱟ ᱦᱟᱱᱛᱮ ᱵᱟᱦᱨᱮ ᱥᱮᱫ, ᱵᱟᱹᱧ ᱵᱩᱡᱽ ᱫᱟᱲᱮᱭᱟᱭ ᱠᱟᱱᱟ᱾ ᱛᱚ ᱴᱷᱤᱠ ᱜᱮᱭᱟ, ᱥᱟᱱᱟᱢ ᱠᱚ ᱛᱤᱦᱤᱧ ᱞᱮᱠᱟ ᱫᱚ ᱱᱚᱝᱠᱟ ᱜᱮ, ᱦᱮᱸ ᱥᱮ? ᱥᱟᱱᱟᱢ ᱵᱷᱤᱰᱤᱭᱳ ᱠᱚ ᱧᱮᱞ ᱛᱟᱵᱚᱱ, ᱞᱟᱭᱤᱠ ᱯᱮ, ᱠᱚᱢᱮᱱᱴ ᱯᱮ, ᱥᱮᱭᱟᱨ ᱯᱮ᱾ ᱟᱨᱚ ᱜᱟᱯᱟ ᱢᱮᱭᱟᱝ ᱦᱩᱭᱩᱜ ᱠᱟᱱᱟ ᱡᱟᱢᱛᱟᱲᱤᱭᱟᱹ ᱯᱟᱛᱟ, ᱡᱟᱢᱛᱟᱲᱤᱭᱟᱹ ᱯᱟᱛᱟ ᱪᱟᱞᱟᱜ ᱦᱩᱭᱩᱜᱼᱟ᱾ ᱟᱨ ᱱᱚᱛᱮ ᱫᱚ ᱜᱮᱨᱮᱡᱽ ᱨᱤᱧ ᱫᱩᱲᱩᱵ ᱟᱠᱟᱱᱟ, ᱱᱚᱣᱟ ᱫᱚ ᱜᱮᱨᱮᱡᱽ ᱠᱟᱱᱟ᱾ ᱟᱨ ᱡᱟᱢᱛᱟᱲᱤᱭᱟᱹ ᱯᱟᱛᱟ ᱯᱚᱨᱮ ᱰᱚᱢᱡᱩᱲᱤ ᱯᱟᱛᱟ ᱢᱮᱱᱟᱜᱼᱟ, ᱟᱨᱚ ᱨᱟᱡᱚᱜᱨᱟᱢ ᱯᱟᱛᱟ ᱢᱮᱱᱟᱜᱼᱟ᱾ ᱛᱚ ᱴᱷᱤᱠ ᱜᱮᱭᱟ, ᱥᱟᱱᱟᱢ ᱠᱚ ᱵᱟᱭ ᱵᱟᱭ᱾